ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱴᱷᱚᱯᱚᱝ ᱴᱩᱰᱩ ᱭᱟᱱᱤ ᱵᱤᱠᱨᱚᱢ ᱢᱟᱨᱟᱱᱰᱤᱭᱟᱜ ᱟᱯᱰᱮᱴ᱾ ᱴᱷᱚᱯᱚᱝ ᱴᱩᱰᱩ ᱫᱚ ᱥᱮᱢᱯᱷᱳᱨᱰ ᱦᱚᱥᱯᱤᱴᱟᱞ ᱨᱟᱸᱪᱤ ᱨᱮᱜᱮ ᱮᱰᱢᱤᱴ ᱢᱮᱱᱟᱭᱟ ᱟᱨ ᱱᱤᱛᱚᱜ ᱫᱚ ᱢᱮᱱᱟᱭᱟ ᱵᱷᱮᱱᱴᱤᱞᱮᱴᱚᱨ ᱨᱮ᱾ ᱵᱷᱮᱱᱴᱤᱞᱮᱴᱚᱨ ᱢᱚᱛᱞᱚᱵ ᱱᱤᱛᱚᱜ ᱫᱚ ᱥᱟᱦᱮᱸᱫ ᱦᱟᱛᱟᱣ ᱨᱮ ᱵᱚᱦᱩᱛ ᱡᱟᱫᱟ ᱛᱟᱠᱞᱤᱯ ᱮ ᱵᱩᱡᱷᱟᱹᱣ ᱮᱫᱟ, ᱚᱱᱟᱛᱮ ᱱᱤᱛᱚᱜ ᱫᱚ ᱚᱠᱥᱤᱡᱮᱱ ᱠᱮ ᱢᱟᱫᱷᱭᱚᱢ ᱛᱮᱠᱚ ᱥᱟᱦᱮᱸᱫ ᱦᱚᱪᱚᱭᱮᱫᱮᱭᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱡᱟᱦᱟᱸᱭ ᱥᱟᱦᱮᱸᱫ ᱦᱟᱛᱟᱣ ᱨᱮ ᱫᱤᱠᱠᱚᱛ ᱠᱚ ᱵᱩᱡᱷᱟᱹᱣᱟ, ᱩᱱᱠᱩ ᱫᱚ ᱵᱷᱮᱱᱴᱤᱞᱮᱴᱚᱨ ᱨᱮᱠᱚ ᱫᱚᱦᱚ ᱠᱚᱣᱟ, ᱭᱟᱱᱤ ᱚᱠᱥᱤᱡᱮᱱ ᱠᱮ ᱢᱟᱫᱷᱭᱚᱢ ᱛᱮ ᱩᱱᱠᱩ ᱫᱚᱠᱚ ᱥᱟᱦᱮᱸᱫ ᱠᱚ ᱦᱟᱛᱟᱣ ᱦᱚᱪᱚ ᱠᱚᱣᱟ᱾ ᱴᱷᱚᱯᱚᱝ ᱴᱩᱰᱩᱣᱟᱜ ᱡᱟᱦᱟᱸ ᱞᱤᱵᱷᱟᱨ ᱛᱟᱦᱮᱸ ᱞᱮᱱᱟ, ᱚᱱᱟᱨᱮ ᱵᱚᱦᱩᱛ ᱡᱟᱫᱟ ᱯᱨᱚᱵᱞᱮᱢ ᱛᱟᱦᱮᱸ ᱞᱮᱱᱟ, ᱡᱟᱦᱟᱸ ᱣᱟᱡᱟ ᱛᱮ ᱟᱨ ᱜᱮ ᱯᱨᱚᱵᱞᱮᱢ ᱵᱟᱲᱦᱟᱣ ᱪᱟᱞᱟᱜ ᱠᱟᱱᱟ᱾ ᱥᱟᱶᱛᱮ ᱨᱮ ᱩᱱᱤᱭᱟᱜ ᱞᱟᱡ ᱨᱮ ᱫᱟᱜ ᱯᱮᱨᱮᱡ ᱤᱫᱤᱭᱟᱭ ᱠᱟᱱᱟ᱾ ᱫᱟᱜ ᱦᱟᱞᱟᱸᱠᱤ 5 ᱞᱤᱴᱟᱨ ᱠᱷᱚᱱ ᱦᱚᱸ ᱡᱟᱹᱥᱛᱤ ᱫᱟᱜ ᱠᱚ ᱩᱰᱩᱠ ᱪᱩᱠᱟᱹᱣ ᱠᱟᱫᱟ, ᱞᱮᱠᱤᱱ ᱟᱨᱦᱚᱸ ᱫᱟᱜ ᱯᱮᱨᱮᱡᱚᱜ ᱛᱮᱜᱮ ᱢᱮᱱᱟᱜᱼᱟ᱾ ᱢᱚᱛᱞᱚᱵ 24 ᱜᱷᱚᱱᱴᱟ ᱨᱮ ᱟᱨ ᱪᱮᱫ ᱥᱛᱷᱤᱛᱤ ᱦᱩᱭᱩᱜᱼᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱱᱚᱝᱠᱟ ᱜᱮ ᱵᱷᱤᱰᱤᱭᱳ ᱠᱮ ᱢᱟᱫᱷᱭᱚᱢ ᱛᱮ᱾ ᱟᱵᱚᱨᱮᱱ ᱡᱟᱦᱟᱸᱭ ᱡᱟᱛᱨᱟ ᱠᱤᱝ, ᱡᱟᱦᱟᱸ ᱯᱨᱮᱢ ᱫᱟ ᱵᱚᱱ ᱢᱮᱛᱟᱭᱟ, ᱩᱱᱤ ᱦᱚᱸ ᱧᱟᱯᱟᱢᱚᱜ ᱮ ᱪᱟᱞᱟᱣ ᱞᱮᱱᱟ ᱴᱷᱚᱯᱚᱝ ᱴᱩᱰᱩ ᱥᱟᱶᱛᱮ᱾ ᱟᱨ ᱩᱱᱤᱭᱟᱜ ᱦᱚᱸ ᱢᱤᱫᱴᱮᱡ ᱜᱮ ᱢᱮᱱ ᱢᱮᱱᱟᱜ ᱛᱟᱭᱟ ᱠᱤ ᱴᱷᱚᱯᱚᱝ ᱴᱩᱰᱩ ᱢᱮᱱᱟᱭᱟ, ᱭᱟᱱᱤ ᱵᱤᱠᱨᱚᱢ ᱢᱟᱨᱟᱱᱰᱤᱭᱟᱜ ᱥᱛᱷᱤᱛᱤ ᱞᱟᱦᱟ ᱠᱷᱚᱱ ᱦᱚᱸ ᱵᱮᱦᱛᱚᱨ ᱵᱟᱹᱱᱩᱜ ᱛᱟᱭᱟ, ᱟᱨ ᱜᱮ ᱫᱷᱤᱨᱮ ᱫᱷᱤᱨᱮ ᱛᱮ ᱯᱨᱚᱵᱞᱮᱢ ᱵᱟᱲᱦᱟᱣ ᱪᱟᱞᱟᱜ ᱠᱟᱱᱟ᱾ ᱛᱚ ᱡᱟᱦᱟᱸ ᱛᱤᱱᱟᱹᱜ ᱦᱚᱲ ᱩᱱᱤ ᱯᱮ ᱥᱟᱯᱳᱨᱴ ᱟᱭ ᱠᱟᱱ ᱛᱟᱦᱮᱱᱟ, ᱡᱟᱦᱟᱸ ᱛᱤᱱᱟᱹᱜ ᱦᱚᱲ ᱯᱮ ᱜᱚᱲᱚ ᱟᱭ ᱠᱟᱱ ᱛᱟᱦᱮᱱᱟ ᱵᱤᱠᱨᱚᱢ ᱢᱟᱨᱟᱱᱰᱤ, ᱟᱨᱦᱚᱸ ᱱᱚᱝᱠᱟ ᱜᱮᱵᱚᱱ ᱜᱚᱲᱚ ᱟᱭ ᱢᱟ, ᱪᱮᱫᱟᱜ ᱥᱮ ᱯᱨᱚᱵᱞᱮᱢ ᱠᱚᱢ ᱵᱟᱝ ᱠᱚᱢᱚᱜ ᱠᱟᱱᱟ, ᱟᱨ ᱜᱮ ᱡᱟᱫᱟᱜ ᱠᱟᱱᱟ᱾ ᱟᱨ ᱯᱨᱚᱵᱞᱮᱢ ᱡᱮᱥᱮ ᱡᱮᱥᱮ ᱡᱟᱫᱟᱜᱼᱟ, ᱛᱚ ᱚᱱᱠᱟ ᱜᱮ ᱯᱚᱭᱥᱟ ᱨᱮᱱᱟᱜ ᱪᱟᱨᱡᱮᱥ ᱦᱚᱸ ᱵᱟᱲᱦᱟᱣ ᱪᱟᱞᱟᱜᱼᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱡᱮᱥᱮ ᱚᱠᱥᱤᱡᱮᱱ ᱛᱮ ᱟᱜᱟᱨ ᱵᱷᱮᱱᱴᱤᱞᱮᱴᱚᱨ ᱨᱮ ᱡᱟᱦᱟᱸᱭ ᱠᱚ ᱫᱚᱦᱚ ᱠᱚᱣᱟ, ᱛᱚ ᱩᱱᱠᱩᱣᱟᱜ ᱪᱟᱨᱡᱮᱥ ᱫᱚ ᱡᱟᱦᱟᱸ ᱛᱤᱱᱟᱹᱜ ᱜᱷᱚᱱᱴᱟ ᱦᱤᱥᱟᱹᱵ ᱛᱮ ᱚᱱᱟ ᱚᱠᱥᱤᱡᱮᱱ ᱨᱮᱱᱟᱜ ᱫᱟᱢ ᱠᱚ ᱦᱟᱛᱟᱣ ᱛᱟᱦᱮᱱᱟ᱾ ᱞᱟᱦᱟ ᱜᱮ ᱡᱟᱦᱟᱸ ᱯᱮ ᱟᱸᱡᱚᱢ ᱞᱮᱫᱟ ᱵᱷᱤᱰᱤᱭᱳ ᱠᱮ ᱢᱟᱫᱷᱭᱚᱢ ᱛᱮ ᱠᱤ 10 ᱠᱷᱚᱱ 15 ᱦᱟᱡᱟᱨ ᱢᱤᱫ ᱫᱤᱱ ᱨᱮᱱᱟᱜ ᱪᱟᱨᱡᱮᱥ ᱵᱮᱱᱟᱜ ᱠᱟᱱ ᱛᱟᱦᱮᱱᱟ, ᱞᱮᱠᱤᱱ ᱱᱤᱛᱚᱜ ᱵᱷᱮᱱᱴᱤᱞᱮᱴᱚᱨ ᱨᱮ 36 ᱜᱷᱚᱱᱴᱟ ᱠᱷᱚᱱ ᱦᱚᱸ ᱡᱟᱫᱟ ᱴᱟᱭᱤᱢ ᱦᱩᱭ ᱪᱩᱠᱟᱹᱣ ᱮᱱᱟ᱾ ᱛᱚ ᱟᱯᱮ ᱯᱮ ᱵᱩᱡᱷᱟᱹᱣ ᱫᱟᱲᱮᱭᱟᱜᱼᱟ ᱠᱤ ᱵᱷᱮᱱᱴᱤᱞᱮᱴᱚᱨ ᱭᱟᱱᱤ ᱚᱠᱥᱤᱡᱮᱱ ᱨᱮᱱᱟᱜ ᱪᱟᱨᱡᱽ ᱛᱤᱱᱟᱹᱜ ᱢᱮᱱᱟᱜᱼᱟ᱾ ᱛᱚ ᱚᱱᱟᱛᱮ ᱡᱟᱦᱟᱸ ᱛᱤᱱᱟᱹᱜ ᱦᱚᱲ ᱱᱤᱛ ᱦᱟᱹᱵᱤᱡ ᱛᱮ ᱵᱟᱯᱮ ᱜᱚᱲᱚ ᱠᱟᱫᱟ, ᱡᱟᱦᱟᱸ ᱛᱤᱱᱟᱹᱜ ᱜᱮ ᱟᱯᱮ ᱠᱷᱚᱱ ᱦᱩᱭ ᱫᱟᱲᱮᱭᱟᱜ ᱠᱟᱱᱟ, ᱛᱚ ᱡᱟᱹᱨᱩᱲ ᱯᱮ ᱜᱚᱲᱚᱣᱟᱭᱟ᱾ ᱪᱮᱫᱟᱜ ᱥᱮ ᱟᱵᱚᱨᱮᱱ ᱠᱚᱢᱮᱰᱤ ᱠᱤᱝ, ᱡᱟᱦᱟᱸᱭ ᱟᱵᱚ ᱡᱚᱛᱚᱣᱟᱜ ᱮ ᱫᱩᱠ ᱛᱟᱠᱞᱤᱯ ᱮ ᱦᱤᱲᱤᱧ ᱦᱚᱪᱚᱭᱮᱫ ᱵᱚᱱ ᱛᱟᱦᱮᱱᱟ, ᱟᱵᱚᱭᱮ ᱞᱟᱸᱫᱟ ᱦᱚᱪᱚᱭᱮᱫ ᱵᱚᱱ ᱛᱟᱦᱮᱱᱟ, ᱛᱤᱦᱤᱧ ᱟᱨ ᱞᱟᱸᱫᱟ ᱫᱚ ᱪᱮᱫ, ᱨᱚᱲ ᱦᱚᱸ ᱵᱟᱭ ᱨᱚᱲ ᱟᱵᱚᱱ ᱠᱟᱱᱟ᱾ ᱛᱚ ᱵᱚᱦᱩᱛ ᱛᱟᱠᱞᱤᱯ ᱵᱩᱡᱷᱟᱹᱜ ᱠᱟᱱᱟ ᱡᱤᱣᱤ ᱨᱮ ᱠᱤ ᱟᱵᱚᱨᱮᱱ ᱢᱤᱫᱴᱮᱡ ᱥᱟᱱᱛᱷᱟᱞᱤ ᱮᱞᱵᱟᱢ ᱤᱱᱰᱟᱥᱴᱨᱤ, ᱡᱟᱛᱨᱟ ᱤᱱᱰᱟᱥᱴᱨᱤ, ᱟᱨᱦᱚᱸ ᱯᱷᱤᱞᱢ ᱤᱱᱰᱟᱥᱴᱨᱤ ᱨᱮᱱ ᱢᱤᱫᱴᱮᱡ ᱠᱚᱢᱮᱰᱤ ᱠᱤᱝ ᱵᱚᱦᱩᱛ ᱛᱟᱠᱞᱤᱯ ᱨᱮ ᱢᱮᱱᱟᱭ ᱛᱟᱵᱚᱱᱟ, ᱵᱚᱦᱩᱛ ᱡᱟᱞᱟ ᱨᱮ ᱢᱮᱱᱟᱭ ᱛᱟᱵᱚᱱᱟ᱾ ᱛᱚ ᱚᱱᱟᱛᱮ ᱟᱯᱮ ᱡᱚᱛᱚ ᱦᱚᱲ ᱜᱚᱲᱚᱣᱟᱭ ᱯᱮ, ᱥᱟᱯᱳᱨᱴ ᱨᱮᱭᱟᱜ ᱡᱟᱹᱨᱩᱨᱟᱛ ᱢᱮᱱᱟᱜᱼᱟ ᱱᱤᱛᱚᱜ ᱱᱚᱝᱠᱟ ᱴᱟᱭᱤᱢ ᱨᱮ᱾ ᱟᱜᱟᱨ ᱟᱵᱚ ᱠᱚᱜᱮ ᱵᱟᱵᱚᱱ ᱥᱟᱯᱳᱨᱴ ᱮᱭᱟ, ᱛᱚ ᱚᱠᱚᱭ ᱠᱚ ᱥᱟᱯᱳᱨᱴ ᱮᱭᱟ? ᱛᱚ ᱟᱹᱰᱤ ᱟᱹᱰᱤ ᱥᱟᱨᱦᱟᱣ ᱟᱯᱮᱭᱟᱜ ᱟᱨᱦᱚᱸ ᱱᱚᱣᱟ ᱵᱷᱤᱰᱤᱭᱳ ᱯᱮ ᱧᱮᱞ ᱠᱮᱫᱟ ᱚᱱᱟ ᱞᱟᱹᱜᱤᱫ ᱛᱮ᱾ ᱟᱨᱦᱚᱸ ᱥᱟᱱᱛᱷᱟᱞᱤ ᱵᱷᱤᱰᱤᱭᱳ ᱨᱮᱱᱟᱜ ᱟᱯᱰᱮᱴ ᱞᱟᱹᱜᱤᱫ ᱡᱟᱦᱟᱸ ᱴᱷᱚᱯᱚᱝ ᱴᱩᱰᱩ ᱟᱯᱰᱮᱴ ᱦᱤᱡᱩᱜ ᱠᱟᱱᱟ, ᱱᱚᱣᱟ ᱪᱮᱱᱮᱞ ᱨᱮᱜᱮ ᱵᱚᱱ ᱧᱮᱞ ᱧᱟᱢᱟ᱾ ᱟᱨ ᱡᱮᱞᱮᱠᱟ ᱰᱳᱱᱮᱥᱚᱱ ᱫᱚᱧ ᱞᱟᱹᱭᱟᱫ ᱯᱮ ᱛᱟᱦᱮᱱᱟ, ᱟᱜᱟᱨ ᱟᱯᱮ ᱯᱮ ᱰᱳᱱᱮᱴ ᱫᱟ, ᱛᱚ ᱚᱸᱰᱮ ᱠᱩᱢᱟ ᱠᱤᱥᱠᱩᱣᱟᱜ ᱡᱟᱦᱟᱸ ᱮᱠᱟᱣᱩᱱᱴ ᱱᱟᱢᱵᱟᱨ ᱢᱮᱱᱟᱜᱼᱟ, ᱱᱚᱰᱮ ᱯᱷᱞᱮᱥᱚᱜ ᱠᱟᱱᱟ, ᱚᱱᱟ ᱨᱮᱜᱮ ᱯᱮ ᱰᱳᱱᱮᱴ ᱛᱟᱵᱚᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ ᱡᱚᱦᱟᱨ᱾